ᱞᱮᱱᱟ ᱟᱨ ᱛᱮᱦᱮᱧ ᱧᱤᱫᱟᱹ ᱦᱚᱸ ᱱᱚᱰᱮ ᱜᱮᱠᱚ ᱵᱟᱥᱟ ᱟᱠᱟᱱᱟ᱾ ᱱᱚᱣᱟ ᱫᱚ ᱯᱩᱨᱟᱹ ᱱᱚᱣᱟ ᱦᱩᱰᱤᱧ ᱦᱩᱰᱤᱧ ᱡᱟᱦᱟᱸ ᱵᱚᱥ ᱥᱴᱚᱯ ᱠᱟᱱᱟ, ᱦᱩᱰᱤᱧ ᱦᱩᱰᱤᱧᱟᱜ, ᱟᱨ ᱦᱟᱱᱛᱮ ᱨᱮᱦᱚᱸ ᱢᱮᱱᱟᱜ ᱠᱚᱣᱟ᱾ ᱦᱚᱞᱟ ᱤᱧ ᱥᱮᱴᱮᱨ ᱥᱟᱶᱛᱮ ᱱᱚᱝᱠᱟ ᱢᱤᱫᱴᱟᱝ ᱥᱚᱠᱤᱝ ᱡᱤᱱᱤᱥ ᱛᱮᱦᱮᱧ ᱤᱧ ᱥᱟᱞᱟᱜ ᱥᱮᱛᱟᱜ ᱨᱮ ᱦᱩᱭᱮᱱᱟ ᱠᱤ ᱦᱚᱞᱟ ᱧᱤᱫᱟᱹᱧ ᱦᱮᱡ ᱮᱱᱟ ᱤᱧ, ᱟᱞᱮᱨᱮᱱ ᱛᱮᱦᱮᱧ ᱥᱮᱛᱟᱜ ᱪᱷᱚᱭᱴᱤ ᱢᱮᱨᱚᱢ ᱠᱚ ᱜᱚᱡ ᱟᱠᱟᱱᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱦᱚᱞᱟ ᱟᱹᱭᱩᱵ ᱨᱮ ᱚᱲᱟᱜ ᱛᱤᱧ ᱦᱮᱡ ᱞᱮᱱᱟ ᱟᱨ ᱛᱮᱦᱮᱧ ᱟᱹᱭᱩᱵᱚᱜ ᱞᱟᱹᱜᱤᱫ 5 ᱵᱟᱡᱟᱜ ᱠᱟᱱᱟ᱾ ᱵᱞᱚᱜᱤᱝ ᱱᱤᱛᱚᱝ ᱤᱧ ᱥᱴᱟᱨᱴ ᱮᱫᱟ ᱛᱮᱦᱮᱧᱟᱜ, ᱪᱮᱫᱟᱜ ᱥᱮ ᱫᱤᱱ ᱥᱟᱨᱟ ᱚᱲᱟᱜ ᱨᱮᱜᱮᱧ ᱛᱟᱦᱮᱸ ᱞᱮᱱᱟ, ᱚᱠᱟ ᱥᱮᱫ ᱦᱚᱸ ᱵᱟᱦᱨᱮ ᱥᱮᱫ ᱛᱮᱦᱮᱧ ᱵᱟᱹᱧ ᱥᱮᱱ ᱟᱠᱟᱱᱟ᱾ ᱤᱧ ᱟᱭᱳ ᱛᱟᱠᱚ ᱥᱟᱞᱟᱜ ᱤᱧ ᱨᱚᱯᱚᱲ ᱠᱟᱱ ᱛᱟᱦᱮᱸᱫ ᱟᱨ ᱤᱧ ᱯᱮ ᱠᱩᱞᱤᱧ ᱠᱟᱱ ᱛᱟᱦᱮᱸᱫ ᱤᱧ ᱟᱭᱳᱣᱟᱜ ᱦᱮᱞᱛᱷ ᱪᱮᱫ ᱞᱮᱠᱟ ᱢᱮᱱᱟᱜᱼᱟ᱾ ᱮᱠᱪᱩᱭᱮᱞᱤ ᱨᱮ ᱤᱧ ᱟᱭᱳᱣᱟᱜ ᱢᱮᱫᱦᱟ ᱦᱚᱸ ᱱᱤᱛᱚᱝ ᱵᱟᱹᱧ ᱫᱮᱠᱷᱟᱣ ᱟᱯᱮᱭᱟ, ᱵᱤᱠᱚᱡᱽ ᱩᱱᱤ ᱟᱹᱰᱤ ᱜᱟᱱ ᱜᱮ ᱦᱮᱞᱛᱷ ᱛᱟᱭ ᱠᱷᱟᱨᱟᱯ ᱟᱠᱟᱱᱟ ᱟᱨ ᱱᱤᱛᱚᱝ ᱠᱮᱢᱳ ᱠᱚ ᱮᱢ ᱪᱟᱵᱟ ᱠᱟᱛᱮ ᱦᱮᱡ ᱟᱠᱟᱱᱟ, ᱛᱚ ᱩᱱᱤ ᱡᱚᱢ ᱦᱚᱸ ᱵᱟᱭ ᱡᱚᱢ ᱫᱟᱲᱮᱭᱟᱜ ᱠᱟᱱᱟ, ᱡᱩᱥ ᱠᱟᱛᱮ ᱡᱟᱦᱟᱱᱟᱜ ᱡᱚᱢ ᱠᱚ ᱡᱚᱢᱮᱜᱼᱟ᱾ ᱥᱳ ᱱᱤᱛᱚᱝ ᱟᱹᱭᱩᱵᱚᱜ ᱞᱟᱹᱜᱤᱫ ᱱᱚᱛᱮ ᱨᱮ ᱧᱮᱞ ᱯᱮ, ᱥᱟᱱᱥᱮᱴ ᱦᱩᱭᱩᱜ ᱠᱟᱱᱟ ᱱᱚᱜᱼᱚ ᱱᱚᱰᱮ, ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱛᱮ ᱨᱤᱱᱤᱡ ᱵᱷᱚᱬᱡᱟ ᱠᱚᱲᱟ ᱠᱟᱹᱢᱤ ᱠᱟᱱᱟ, ᱠᱟᱹᱢᱤ ᱠᱚᱲᱟ ᱛᱟᱞᱮ᱾ ᱪᱮᱫ ᱮᱢ ᱪᱤᱠᱟᱹᱭᱟ ᱵᱷᱚᱬᱡᱟ? ᱟᱭᱳ ᱚᱠᱟᱭᱮᱱᱟ? ᱦᱳᱭ᱾ ᱥᱳ ᱤᱭᱟᱹ ᱱᱟᱦᱟᱜ ᱤᱧ ᱫᱟᱹᱭ ᱛᱟᱠᱚ ᱱᱟᱦᱟᱜ ᱠᱚ ᱦᱤᱡᱩᱜ ᱠᱟᱱᱟ, ᱧᱟᱯᱟᱢ ᱦᱚᱪᱚ ᱯᱮᱭᱟ᱾ ᱟᱨ ᱟᱞᱮ ᱡᱟᱦᱟᱸ ᱞᱮᱠᱟ ᱯᱮ ᱵᱟᱰᱟᱭᱟ, ᱟᱞᱮ ᱫᱚ ᱛᱩᱨᱩᱭ ᱵᱚᱭᱦᱟ ᱟᱞᱮ, ᱤᱧ ᱫᱟᱹᱭ ᱛᱟᱹᱠᱤᱱ ᱠᱤᱱ ᱵᱟᱨᱭᱟ ᱟᱨ ᱟᱞᱮ ᱯᱩᱱ ᱵᱚᱭᱦᱟ ᱟᱞᱮ᱾ ᱟᱨ ᱡᱚᱛᱚ ᱦᱚᱲ ᱢᱤᱫ ᱴᱷᱮᱱ ᱜᱮᱞᱮ ᱛᱟᱦᱮᱱᱟ᱾ ᱱᱚᱣᱟ ᱯᱟᱥᱴᱟ ᱨᱮ ᱤᱧ ᱫᱟᱹᱭ ᱛᱟᱠᱚ ᱠᱚ ᱛᱟᱦᱮᱱᱟ, ᱦᱟᱱᱟ ᱯᱟᱥᱴᱟ ᱟᱞᱮ ᱞᱮ ᱛᱟᱦᱮᱱᱟ᱾ ᱟᱨ ᱱᱚᱰᱮ ᱢᱤᱫᱴᱟᱝ, ᱪᱤᱞᱤ ᱠᱚ ᱢᱮᱛᱟᱭᱟ, ᱯᱩᱛᱨᱟ ᱜᱤᱫᱽᱨᱟᱹ ᱛᱤᱧ ᱦᱤᱡᱩᱜ ᱠᱟᱱᱟ᱾ ᱦᱟᱹᱱᱤ ᱧᱮᱞᱟᱯᱮ, ᱦᱤᱡᱩᱜ ᱢᱮ, ᱦᱤᱡᱩᱜ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱟᱫᱟ ᱴᱷᱮᱱ ᱦᱤᱡᱩᱜ ᱢᱮ᱾ ᱛᱚ ᱡᱟᱦᱟᱸ ᱞᱮᱠᱟᱧ ᱞᱟᱹᱭᱮᱫ ᱛᱟᱦᱮᱱ, ᱤᱧ ᱟᱭᱳ ᱚᱱᱠᱟ ᱦᱮᱞᱛᱷ ᱵᱟᱭ ᱵᱮᱥ ᱟᱠᱟᱱᱟ, ᱚᱱᱟ ᱠᱷᱟᱹᱛᱤᱨ ᱤᱧ ᱩᱱᱤᱭᱟᱜ ᱢᱮᱫᱦᱟ ᱱᱤᱛᱚᱝ ᱵᱟᱹᱧ ᱫᱮᱠᱷᱟᱣ ᱦᱟᱛᱟᱲᱟ᱾ ᱡᱚᱠᱷᱚᱱᱮ ᱵᱮᱥᱚᱜᱼᱟ ᱩᱱ ᱡᱚᱠᱷᱚᱱ ᱤᱧ ᱫᱮᱠᱷᱟᱣ ᱟᱯᱮᱭᱟ, ᱪᱮᱫᱟᱜ ᱥᱮ ᱤᱧ ᱫᱷᱚᱨᱚ ᱤᱧ ᱜᱮ ᱧᱮᱞ ᱠᱟᱛᱮ ᱵᱮᱥ ᱵᱟᱹᱧ ᱵᱩᱡᱷᱟᱹᱣᱮᱫᱼᱟ, ᱛᱚ ᱟᱯᱮ ᱪᱮᱫ ᱞᱮᱠᱟ ᱯᱮ ᱵᱩᱡᱷᱟᱹᱣᱟ? ᱚᱱᱟ ᱠᱷᱟᱹᱛᱤᱨ ᱛᱚ ᱚᱱᱠᱟᱧ ᱞᱟᱹᱭᱟᱫ ᱯᱮᱭᱟ᱾ ᱪᱟᱹᱞᱩ ᱟᱠᱟᱱᱟ ᱢᱮᱰᱤᱥᱤᱱ ᱢᱟ, ᱢᱮᱰᱤᱥᱤᱱ ᱡᱚᱢ ᱵᱟᱲᱟ ᱦᱩᱭᱩᱜ ᱠᱟᱱᱟ ᱛᱟᱭ, ᱱᱤᱛᱚᱜ ᱢᱮᱰᱤᱥᱤᱱᱮ ᱡᱚᱢᱮᱫᱼᱟ᱾ ᱟᱨ ᱢᱮᱱᱠᱷᱟᱱ ᱠᱟᱹᱴᱤᱡ ᱚᱱᱟ ᱢᱚᱪᱟ ᱛᱟᱭ ᱡᱚᱢᱟᱜ ᱵᱮᱥ ᱵᱟᱭ ᱵᱩᱡᱷᱟᱹᱣᱮᱫᱼᱟ᱾ ᱟᱨ ᱛᱮᱦᱮᱧ ᱦᱚᱞᱟ ᱤᱧ ᱥᱮᱴᱮᱨ ᱥᱟᱶᱛᱮ ᱱᱚᱝᱠᱟ ᱢᱤᱫᱴᱟᱝ ᱥᱚᱠᱤᱝ ᱡᱤᱱᱤᱥ ᱛᱮᱦᱮᱧ ᱤᱧ ᱥᱟᱞᱟᱜ ᱥᱮᱛᱟᱜ ᱨᱮ ᱦᱩᱭᱮᱱᱟ ᱠᱤ ᱦᱚᱞᱟ ᱧᱤᱫᱟᱹᱧ ᱦᱮᱡ ᱮᱱᱟ ᱤᱧ, ᱟᱞᱮᱨᱮᱱ ᱛᱮᱦᱮᱧ ᱥᱮᱛᱟᱜ ᱪᱷᱚᱭᱴᱤ ᱢᱮᱨᱚᱢ ᱠᱚ ᱜᱚᱡ ᱟᱠᱟᱱᱟ᱾ ᱟᱨ ᱢᱟᱲᱟᱝ ᱦᱚᱸ ᱯᱩᱱᱭᱟᱹ ᱠᱚ ᱜᱚᱡ ᱞᱮᱱᱟ᱾ ᱛᱚ ᱯᱷᱩᱰ ᱯᱚᱭᱡᱚᱱ ᱠᱚ ᱞᱟᱹᱭᱮᱫᱼᱟ, ᱰᱟᱠᱛᱚᱨᱮ ᱦᱮᱡ ᱞᱮᱱᱟ᱾ ᱱᱚᱰᱮ ᱧᱮᱞ ᱯᱮ ᱛᱤᱱᱟᱹᱜ ᱰᱷᱮᱨ ᱢᱮᱨᱚᱢ ᱢᱮᱱᱟᱜ ᱠᱚᱣᱟ, ᱡᱚᱛᱚ ᱱᱩᱠᱩ ᱜᱮᱫ ᱠᱟᱛᱮ ᱡᱟᱦᱟᱸ ᱟᱹᱛᱩ ᱦᱮᱱᱟᱜᱼᱟ ᱚᱸᱰᱮ ᱠᱚᱢ ᱯᱨᱟᱭᱤᱥ ᱛᱮ ᱟᱹᱠᱷᱨᱤᱧᱮᱫᱼᱟ ᱠᱚ, 200 ᱴᱟᱠᱟ ᱠᱟᱛᱮ᱾ ᱡᱚᱛᱚ ᱢᱮᱨᱚᱢ ᱠᱚ ᱜᱚᱡ ᱪᱟᱵᱟᱭᱮᱱᱟ ᱛᱟᱞᱮ, ᱢᱟᱲᱟᱝ ᱦᱚᱸᱠᱚ ᱜᱚᱡ ᱞᱮᱱᱟ, ᱱᱤᱛᱚᱝ ᱦᱚᱸ ᱛᱮᱦᱮᱧ ᱠᱚ ᱜᱚᱡ ᱮᱱᱟ᱾ ᱛᱚ ᱯᱟᱞᱮᱫ ᱤᱧ ᱪᱮᱛᱟᱱ ᱨᱮ ᱡᱟᱦᱟᱸ ᱯᱤᱲᱟᱹ ᱠᱚ ᱛᱟᱦᱮᱸ ᱞᱮᱱᱟ, ᱩᱱᱠᱩ ᱢᱮᱨᱚᱢ ᱪᱮᱛᱟᱱ ᱛᱮ ᱥᱮᱱ ᱮᱱᱟ ᱪᱮ ᱪᱮᱫ᱾ ᱛᱚ ᱤᱧ ᱢᱟ ᱚᱱᱟ ᱠᱚᱨᱮ ᱢᱟ ᱵᱟᱹᱧ ᱯᱟᱹᱛᱭᱟᱹᱣᱟᱜᱼᱟ, ᱵᱟᱴ ᱯᱷᱩᱰ ᱯᱚᱭᱡᱚᱱ ᱦᱩᱭ ᱫᱟᱲᱮᱭᱟᱜᱼᱟ᱾ ᱱᱚᱰᱮ ᱫᱚ, ᱟᱞᱮ ᱱᱚᱰᱮ ᱫᱚ ᱟᱹᱛᱩ ᱨᱮᱫᱚ ᱠᱟᱹᱴᱤᱡ ᱢᱟᱱᱮ ᱦᱤᱥᱟᱹ ᱦᱚᱸᱠᱚ ᱛᱟᱦᱮᱱ ᱜᱮᱭᱟ, ᱢᱮᱨᱚᱢ ᱠᱚᱠᱚ ᱠᱩᱢᱵᱽᱲᱩ ᱠᱚᱣᱟ, ᱵᱟᱝᱠᱷᱟᱱ ᱵᱤᱥᱚ ᱠᱚᱣᱟ ᱠᱚ, ᱜᱚᱡ ᱠᱚᱣᱟ ᱠᱚ᱾ ᱪᱮᱫ ᱞᱟᱵᱷ ᱠᱚ ᱧᱟᱢᱟ ᱵᱟᱹᱧ ᱵᱟᱲᱟᱭᱟ, ᱵᱟᱴ ᱱᱚᱝᱠᱟ ᱦᱚᱲ ᱦᱚᱸ ᱢᱮᱱᱟᱜ ᱠᱚᱣᱟ ᱟᱞᱮ ᱱᱚᱰᱮ᱾ ᱛᱚ ᱤᱧ ᱵᱟᱵᱟ ᱛᱮᱦᱮᱧ ᱯᱩᱨᱟᱹ ᱫᱩᱠ ᱨᱮ ᱢᱮᱱᱟᱭᱟ, ᱪᱮᱫᱟᱜ ᱥᱮ ᱟᱹᱰᱤ ᱢᱩᱥᱠᱤᱞ ᱛᱮ ᱩᱱᱠᱩ ᱢᱮᱨᱚᱢ ᱡᱟᱦᱟᱸ ᱢᱮᱱᱟᱜ ᱠᱚᱣᱟ ᱩᱱᱠᱩ ᱦᱟᱨᱟ ᱞᱮᱫ ᱠᱚᱣᱟ᱾ ᱢᱟᱱᱮ ᱟᱢᱟᱜ ᱧᱩᱛᱩᱢ ᱪᱮᱫ? ᱢᱩᱠᱮᱥ ᱢᱩᱨᱢᱩ᱾ ᱢᱩᱠᱮᱥ? ᱢᱩᱨᱢᱩ᱾ ᱵᱟᱝ, ᱤᱧ ᱢᱟᱧ ᱵᱟᱲᱟᱭᱟ ᱟᱢᱟᱜ ᱧᱩᱛᱩᱢ ᱫᱚ ᱯᱚᱠᱮᱴ᱾ ᱵᱟᱝᱟ᱾ ᱟᱨ ᱯᱚᱠᱮᱴ ᱫᱚ ᱪᱮᱫᱟᱜ ᱠᱚ ᱦᱚᱦᱚᱣᱟᱢᱟ? ᱦᱚᱦᱚᱣᱟᱹᱧᱟ ᱠᱚ᱾ ᱯᱚᱠᱮᱴ, ᱟᱯᱮ ᱫᱤᱥᱚᱢ ᱫᱚ ᱚᱠᱟᱨᱮ? ᱵᱟᱹᱨᱩᱵᱮᱰᱟ᱾ ᱵᱟᱹᱨᱩᱵᱮᱰᱟ? ᱦᱳᱭ᱾ ᱟᱢ ᱫᱚ ᱵᱟᱹᱨᱩᱵᱮᱰᱟ ᱠᱚᱲᱟ? ᱮᱠᱪᱩᱭᱮᱞ ᱨᱮ ᱱᱩᱭ ᱦᱚᱞᱟ ᱧᱤᱫᱟᱹᱧ ᱮᱰᱤᱴᱤᱝ ᱮᱫ ᱛᱟᱦᱮᱸᱫ, ᱧᱤᱫᱟᱹ 4 ᱵᱟᱡᱮ ᱨᱮ ᱵᱮᱨᱮᱫ ᱟᱠᱟᱱᱟᱭ ᱟᱨ ᱯᱩᱨᱟᱹ ᱥᱤᱞᱯᱤᱧ ᱚᱡᱟᱜ ᱞᱮᱫᱼᱟ, ᱰᱩ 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 ᱰᱩ᱾ ᱯᱩᱨᱟᱹ ᱧᱤᱫᱟᱹ 4 ᱵᱟᱡᱮ ᱨᱮ ᱵᱮᱨᱮᱫ ᱠᱟᱛᱮ ᱱᱩᱠᱩ ᱚᱲᱟᱜ ᱦᱚᱸ ᱦᱤᱡᱩᱜᱼᱟ, ᱟᱞᱮ ᱚᱲᱟᱜ ᱦᱟᱱᱟ ᱯᱟᱥᱴᱟ ᱱᱩᱭᱮ ᱡᱟᱹᱯᱤᱫᱟ ᱟᱨ ᱱᱩᱭ ᱱᱚᱣᱟ ᱯᱟᱥᱴᱟ ᱛᱟᱦᱮᱸ ᱠᱚᱜᱼᱟ, ᱦᱮᱡ ᱠᱟᱛᱮ ᱱᱚᱝᱠᱟ ᱛᱮ ᱛᱟᱲᱟᱢ ᱯᱟᱨᱚᱢᱚᱜᱼᱟᱭ, ᱦᱮᱡ ᱠᱟᱛᱮ ᱱᱚᱰᱮ ᱦᱚᱦᱚ ᱟᱠᱚᱣᱟᱭ ᱧᱤᱫᱟᱹ᱾ ᱟᱨ ᱵᱮᱰᱮ ᱵᱚᱫᱢᱟᱥ ᱜᱮᱭᱟ, ᱫᱟᱜ ᱰᱮᱠᱚᱡ ᱠᱚ ᱟᱡ ᱛᱮᱜᱮ ᱰᱮᱠᱚᱡ ᱡᱚᱝᱚᱜᱼᱟᱭ, ᱯᱟᱭᱨᱟᱜᱼᱟᱭ, ᱪᱮᱠᱟᱭᱟ, ᱫᱟᱨᱮ ᱠᱚᱭ ᱛᱩᱫᱟ, ᱯᱩᱨᱟᱹ ᱜᱟᱡᱟᱵ᱾ ᱟᱨ ᱤᱧ ᱴᱷᱮᱱ ᱫᱚ ᱵᱟᱭ ᱦᱤᱡᱩᱜᱼᱟ, ᱯᱩᱨᱟᱹ ᱫᱚᱢᱮ ᱵᱚᱛᱚᱨᱟᱹᱧᱟ᱾ ᱦᱤᱡᱩᱜ ᱢᱮᱥᱮ ᱤᱧ ᱴᱷᱮᱱ᱾ ᱧᱮᱞ ᱠᱮᱫᱮᱭᱟ ᱯᱮ, ᱧᱮᱞ ᱠᱮᱫᱮᱭᱟ ᱯᱮ᱾ ᱤᱧ ᱟᱞᱚᱧ ᱛᱟᱦᱮᱱ ᱢᱟ ᱯᱩᱨᱟᱹ᱾ ᱟᱫᱚ ᱤᱧ ᱫᱚ ᱵᱟᱭ ᱪᱤᱱᱦᱟᱹᱣ ᱟᱠᱟᱫ ᱛᱤᱧᱟᱹ, ᱚᱲᱟᱜ ᱨᱮᱜᱮ ᱵᱟᱹᱧ ᱛᱟᱦᱮᱱᱟ ᱟᱨ ᱚᱠᱟᱨᱮ ᱪᱤᱱᱦᱟᱹᱣᱤᱧᱟ? ᱟᱡ ᱜᱮ ᱦᱩᱸᱭᱮᱜᱼᱟ᱾ ᱟᱢ ᱵᱟᱵᱟ ᱫᱚ ᱚᱠᱚᱨᱮ? ᱠᱚᱯᱮ ᱞᱟᱹᱭᱮᱫ ᱛᱟᱦᱮᱸᱫ ᱵᱟᱨᱤᱯᱟᱫᱟ ᱢᱤᱴᱟᱯ ᱠᱟᱛᱷᱟ, ᱵᱟᱨᱤᱯᱟᱫᱟ ᱨᱮ ᱛᱤᱥ ᱵᱚᱱ ᱧᱟᱯᱟᱢᱟ ᱟᱵᱚ? ᱛᱚ ᱤᱧ 16 ᱛᱟᱹᱨᱤᱠᱷ ᱵᱟᱨᱤᱯᱟᱫᱟ ᱱᱟᱦᱟᱜ ᱤᱧ ᱥᱮᱱᱚᱜ ᱠᱟᱱᱟ᱾ ᱟᱵᱚᱣᱟᱜ ᱢᱤᱴᱟᱯ ᱦᱩᱭᱩᱜᱼᱟ ᱪᱷᱚᱣ ᱯᱚᱲᱤᱭᱟ ᱨᱮ, ᱟᱨ ᱵᱟᱨᱤᱯᱟᱫᱟ ᱨᱮ ᱪᱷᱚᱣ ᱯᱚᱲᱤᱭᱟ ᱨᱮ ᱫᱤᱱ ᱵᱮᱲᱟ 12 ᱵᱟᱡᱮ᱾ ᱟᱨ ᱤᱧ ᱥᱟᱶᱛᱮ ᱱᱟᱦᱟᱜ ᱤᱧ ᱨᱮᱱ ᱡᱟᱦᱟᱸ ᱡᱚᱴᱟᱣ ᱠᱚ ᱱᱟᱦᱟᱜ ᱤᱧ ᱤᱫᱤ ᱛᱚᱨᱟᱭᱮᱫ ᱠᱚᱣᱟ ᱱᱟᱦᱟᱜ, ᱡᱚᱛᱚ ᱦᱚᱲ ᱟᱯᱮ ᱦᱚᱸ ᱦᱤᱡᱩᱜ ᱯᱮ, ᱧᱟᱯᱟᱢ ᱟᱵᱚᱱ ᱱᱟᱦᱟᱜ᱾ ᱵᱟᱨᱤᱯᱟᱫᱟ ᱱᱤᱛᱚᱝ ᱪᱮᱫᱟᱜ ᱵᱟᱹᱧ ᱥᱮᱱᱚᱜ ᱠᱟᱱᱟ, ᱛᱮᱦᱮᱧ ᱵᱷᱩᱵᱽᱱᱮᱥᱚᱨ ᱥᱮᱱᱚᱜ ᱨᱮᱭᱟᱜ ᱢᱮᱱᱟᱜᱼᱟ, ᱟᱨ ᱠᱟᱹᱴᱤᱡ ᱠᱟᱹᱢᱤ ᱛᱤᱧ ᱢᱮᱱᱟᱜᱼᱟ, ᱚᱸᱰᱮ ᱱᱟᱦᱟᱜ ᱤᱧ ᱥᱮᱱᱚᱜᱼᱟ᱾ ᱛᱟᱨᱯᱚᱨᱮ 15 ᱛᱟᱹᱨᱤᱠᱷ ᱚᱸᱰᱮᱧ ᱛᱟᱦᱮᱱᱟ ᱱᱟᱦᱟᱜ, ᱥᱚᱨᱤ, 14 ᱛᱟᱹᱨᱤᱠᱷ ᱱᱟᱦᱟᱜ ᱤᱧ ᱛᱟᱦᱮᱱᱟ, 15 ᱛᱟᱹᱨᱤᱠᱷ ᱵᱟᱨᱤᱯᱟᱫᱟᱧ ᱥᱮᱱᱚᱜᱼᱟ, 16 ᱛᱟᱹᱨᱤᱠᱷ ᱟᱵᱚ ᱯᱷᱟᱭᱱᱟᱞ ᱢᱤᱴᱟᱯ ᱵᱚᱱ ᱠᱚᱨᱟᱣᱮᱫᱼᱟ ᱵᱟᱨᱤᱯᱟᱫᱟ ᱨᱮ᱾ ᱛᱚ ᱪᱮᱫᱟᱜ ᱥᱮ ᱵᱟᱨᱤᱯᱟᱫᱟ ᱨᱮᱫᱚ ᱟᱹᱰᱤ ᱜᱟᱱ ᱦᱚᱲ ᱠᱚ ᱦᱤᱡᱩᱜᱼᱟ, ᱛᱚ ᱚᱸᱰᱮ ᱠᱟᱹᱴᱤᱡ ᱢᱟᱱᱮ ᱴᱟᱭᱤᱢ ᱥᱯᱮᱥ ᱤᱧ ᱤᱫᱤ ᱠᱮᱜᱼᱟ, ᱛᱟᱠᱤ ᱚᱲᱟᱜ ᱨᱮᱭᱟᱜ ᱱᱚᱛᱮᱱᱟᱜ ᱠᱟᱹᱢᱤᱧ ᱪᱟᱵᱟᱭ ᱢᱟ᱾ ᱵᱟᱨᱤᱯᱟᱫᱟᱧ ᱥᱮᱱᱚᱜᱼᱟ, ᱛᱟᱦᱮᱱᱟᱹᱧ ᱠᱤᱪᱷᱩ ᱫᱤᱱ, ᱛᱟᱨᱯᱚᱨᱮ ᱦᱟᱱᱛᱮ ᱯᱤᱠᱱᱤᱠ ᱠᱚ ᱦᱩᱭᱩᱜᱼᱟ ᱱᱟᱦᱟᱜ, ᱯᱨᱳᱜᱨᱟᱢ ᱠᱚ, ᱪᱷᱤᱞᱠᱟᱹᱣ ᱯᱨᱳᱜᱨᱟᱢ ᱨᱮ ᱱᱟᱦᱟᱜ ᱯᱟᱞᱮᱫ ᱤᱧ ᱥᱮᱱᱚᱜᱼᱟ ᱱᱟᱦᱟᱜ᱾ ᱛᱚ ᱚᱱᱟ ᱠᱷᱟᱹᱛᱤᱨ, ᱟᱨ ᱤᱧ ᱫᱟᱹᱭ ᱛᱟᱠᱚ ᱠᱚ ᱦᱮᱡ ᱞᱮᱱᱠᱷᱟᱱ ᱩᱱᱠᱩ ᱥᱟᱞᱟᱜ ᱤᱧ ᱧᱟᱯᱟᱢ ᱦᱚᱪᱚ ᱯᱮᱭᱟ᱾ ᱪᱚᱞᱚ᱾ ᱧᱮᱞ ᱟᱠᱟᱫᱤᱧᱟ ᱢᱟᱲᱟᱝ? ᱚᱱᱟ ᱢᱳᱵᱟᱭᱤᱞ ᱤᱧ ᱧᱮᱞ ᱞᱮᱫᱟ᱾ ᱢᱳᱵᱟᱭᱤᱞ ᱮᱢ ᱧᱮᱞ ᱞᱮᱫᱤᱧᱟ? ᱟᱫᱚ? ᱵᱷᱤᱰᱤᱭᱳ ᱨᱮ? ᱟᱢ ᱫᱚ ᱚᱠᱚᱭ, ᱟᱢ ᱵᱟᱵᱟᱣᱟᱜ ᱧᱩᱛᱩᱢ ᱫᱚ ᱪᱮᱫ? ᱱᱚᱱᱰᱟ᱾ ᱱᱚᱱᱰᱟ? ᱚᱦᱚ, ᱢᱳᱵᱟᱭᱤᱞ ᱨᱮᱜᱮᱢ ᱧᱮᱞ ᱞᱮᱫᱤᱧᱟ? ᱥᱟᱹᱨᱤ ᱛᱮᱫᱚ ᱵᱟᱢ ᱧᱮᱞ ᱟᱠᱟᱫᱤᱧᱟ? ᱥᱟᱹᱨᱤ ᱜᱮ᱾ ᱦᱮᱸ᱾ ᱚ, ᱴᱷᱤᱠ ᱜᱮᱭᱟ, ᱫᱩ ᱥᱮᱱᱚᱜ ᱢᱮ, ᱦᱮᱸ᱾ ᱟᱫᱚ ᱱᱟᱦᱟᱜ ᱫᱟᱬᱟᱱᱤᱧ ᱥᱮᱱ ᱞᱮᱱᱟ, ᱨᱩᱣᱟᱹᱲ ᱠᱟᱹᱱᱟᱹᱧ᱾ ᱟᱨ ᱱᱩᱭ ᱫᱚ ᱤᱧ ᱵᱟᱵᱟ ᱠᱟᱱᱟᱭ ᱮᱠᱪᱩᱭᱮᱞ ᱨᱮ᱾ ᱛᱮᱦᱮᱧ ᱟᱹᱰᱤ ᱫᱩᱠ ᱨᱮ ᱢᱮᱱᱟᱭᱟ, ᱛᱚ ᱢᱮᱨᱚᱢ ᱛᱟᱭ ᱠᱚ ᱜᱚᱡ ᱟᱠᱟᱱᱟ᱾ ᱴᱳᱴᱟᱞ ᱱᱚᱣᱟ ᱢᱮᱥᱟ 10ᱴᱤ, 10ᱴᱤ ᱠᱚ ᱜᱚᱡ ᱮᱱᱟ ᱪᱮ ᱵᱟᱝ? ᱱᱚᱴᱤ᱾ ᱱᱚᱴᱤ ᱠᱚ ᱜᱚᱡ ᱟᱠᱟᱱᱟ᱾ ᱟᱨ ᱱᱚᱴᱤ ᱢᱮᱨᱚᱢ ᱜᱚᱡ ᱮᱱᱟ ᱠᱚ, ᱠᱟᱹᱥᱤ ᱢᱟᱨᱟᱝ ᱢᱟᱨᱟᱝ ᱞᱮᱱᱟ ᱠᱚ᱾ ᱟᱨ ᱟᱹᱠᱷᱨᱤᱧ ᱦᱚᱸ ᱵᱟᱠᱚ ᱟᱹᱠᱷᱨᱤᱧ ᱞᱮᱱᱟ, ᱜᱚᱡ ᱮᱱᱟ ᱠᱚ᱾ ᱛᱚ ᱚᱱᱟ ᱞᱟᱡ ᱠᱷᱚᱱ ᱪᱮᱫ ᱯᱚᱞᱤᱛᱷᱤᱱ ᱚᱰᱚᱠᱚᱜ ᱠᱟᱱᱟ, ᱚᱱᱟ ᱠᱷᱟᱹᱛᱤᱨ ᱯᱟᱞᱮᱫ᱾ ᱟᱨ ᱢᱟᱱᱮ ᱟᱯᱷᱨᱤᱠᱟ ᱨᱮᱢᱟ ᱥᱚᱠᱛᱚ ᱨᱟᱵᱟᱝ ᱠᱟᱱ ᱛᱟᱦᱮᱸᱫ, ᱟᱨ ᱱᱚᱸᱰᱮ ᱫᱚ ᱠᱟᱹᱴᱤᱡ ᱨᱟᱵᱟᱝ, ᱨᱟᱵᱟᱝ ᱤᱧ ᱢᱮᱱᱟ, ᱥᱚᱠᱛᱚ ᱩᱫᱽᱜᱟᱹᱨ ᱠᱟᱱ ᱛᱟᱦᱮᱸᱫ, ᱟᱨ ᱱᱚᱸᱰᱮ ᱦᱮᱡ ᱠᱟᱛᱮ ᱫᱚ ᱥᱚᱠᱛᱚ ᱨᱟᱵᱟᱝ ᱤᱧ ᱠᱟᱱᱟ᱾ ᱨᱟᱵᱟᱝ ᱮᱱᱟ ᱛᱚ, ᱱᱚᱸᱰᱮ ᱰᱤᱥᱮᱢᱵᱚᱨ ᱪᱟᱹᱞᱩ ᱟᱠᱟᱱᱟ ᱥᱮ, ᱥᱩᱭᱮᱴᱟᱨ ᱠᱚᱦᱚᱸ ᱵᱟᱹᱧ ᱠᱤᱨᱤᱧ ᱟᱠᱟᱫᱼᱟ ᱱᱟᱦᱟᱜ, ᱜᱟᱯᱟ ᱠᱚ ᱥᱮᱫ ᱤᱧ ᱠᱤᱨᱤᱧᱟ ᱱᱟᱦᱟᱜ᱾ ᱤᱧ ᱴᱷᱮᱱ ᱥᱩᱭᱮᱴᱟᱨ ᱡᱮᱠᱮᱴ ᱠᱚ ᱵᱟᱹᱱᱩᱜᱼᱟ, ᱢᱤᱫᱴᱟᱝ ᱢᱮᱱᱟᱜᱼᱟ ᱡᱮ ᱯᱩᱨᱟᱹ ᱮᱛᱟᱝ ᱜᱮᱭᱟ᱾ ᱛᱚ ᱱᱤᱛᱚᱜ ᱱᱟᱦᱟᱜ ᱚᱲᱟᱜ ᱛᱮ ᱦᱟᱸᱜ ᱤᱧ ᱥᱮᱱ ᱧᱚᱜᱚᱜ ᱠᱟᱱᱟ, ᱛᱟᱨᱯᱚᱨᱮ ᱤᱧ ᱫᱟᱹᱭ ᱛᱟᱠᱚ ᱟᱹᱣᱨᱤ ᱠᱚ ᱦᱤᱡᱩᱜ ᱜᱮᱭᱟ, ᱩᱱᱠᱩ ᱥᱟᱞᱟᱜ ᱱᱟᱦᱟᱜ ᱧᱟᱯᱟᱢ ᱦᱩᱭᱩᱜᱼᱟ, ᱨᱚᱯᱚᱲ ᱦᱩᱭᱩᱜᱼᱟ, ᱛᱟᱨᱯᱚᱨᱮ ᱱᱟᱦᱟᱜ ᱤᱧ ᱨᱩᱣᱟᱹᱲᱟ᱾ ᱤᱧᱤᱡ ᱟᱹᱰᱤ ᱢᱟᱨᱟᱝ ᱯᱷᱮᱱ ᱮ ᱦᱮᱡ ᱟᱠᱟᱱᱟ, ᱦᱮᱡ ᱠᱟᱛᱮ ᱨᱟᱜ ᱮᱜᱼᱟᱭ᱾ ᱛᱮᱦᱮᱧ ᱟᱹᱭᱩᱵ ᱡᱚᱠᱷᱟᱜ ᱜᱮ ᱯᱷᱳᱱ ᱠᱮᱜᱼᱟᱭ, ᱟᱨ ᱱᱩᱠᱤᱱ ᱫᱤᱫᱤ ᱛᱤᱠᱤᱱ ᱦᱚᱸ ᱛᱮᱦᱮᱧ ᱜᱮ, ᱮᱠᱪᱩᱭᱮᱞᱤ ᱵᱷᱚᱫᱨᱚᱠ ᱨᱮᱢᱟ ᱚᱱᱠᱟ ᱢᱤᱴᱚᱯ ᱠᱚ ᱵᱟᱹᱧ ᱫᱚᱦᱚ ᱞᱮᱜᱼᱟ, ᱫᱤᱫᱤ ᱛᱤᱠᱤᱱ ᱦᱚᱸ ᱧᱟᱯᱟᱢ ᱥᱟᱱᱟ ᱞᱮᱫ ᱠᱤᱱᱟ, ᱛᱚ ᱚᱱᱟ ᱠᱷᱟᱹᱛᱤᱨ ᱢᱟᱨᱠᱮᱴ ᱫᱟᱬᱟᱱᱤᱧ ᱦᱮᱡ ᱞᱮᱱᱟ, ᱛᱚ ᱦᱚᱦᱚᱣᱟᱫ ᱠᱤᱱᱟᱹᱧ ᱫᱤᱫᱤ ᱛᱤᱠᱤᱱ᱾ ᱫᱤᱫᱤ ᱛᱤᱠᱤᱱ, ᱦᱳᱭ, ᱱᱚᱛᱮ ᱫᱤᱫᱤ ᱛᱤᱠᱤᱱ ᱫᱚ ᱱᱚᱛᱮ ᱨᱮᱜᱮ ᱠᱤᱱ ᱛᱟᱦᱮᱱᱟ, ᱟᱨ ᱤᱧ ᱱᱚᱰᱮ ᱦᱮᱡ ᱞᱮᱱᱟᱹᱧ, ᱟᱨ ᱱᱚᱰᱮ ᱟᱭ ᱞᱟᱵᱷ ᱵᱟᱨᱤᱯᱟᱫᱟ ᱱᱚᱛᱮ ᱨᱮ ᱢᱮᱱᱟᱜᱼᱟ, ᱱᱚᱰᱮ ᱦᱚᱸ ᱵᱟᱹᱧ ᱦᱮᱡ ᱞᱮᱱᱟ᱾ ᱟᱭ ᱞᱟᱵᱷ ᱵᱷᱚᱫᱨᱚᱠ, ᱤᱧ ᱫᱚ ᱟᱭ ᱞᱟᱵᱷ ᱵᱟᱨᱤᱯᱟᱫᱟᱧ ᱯᱟᱹᱨᱠᱟᱹᱣ ᱟᱠᱟᱱᱟ ᱥᱮ, ᱢᱟᱱᱮ ᱟᱭ ᱞᱟᱵᱷ ᱵᱟᱨᱤᱯᱟᱫᱟ ᱫᱚ ᱞᱮᱛᱟᱲᱤᱧ ᱥᱮᱱᱚᱜᱼᱟ, ᱟᱫᱚ ᱚᱱᱟ ᱟᱭ ᱞᱟᱵᱷ ᱵᱷᱚᱫᱨᱚᱠ ᱫᱚ ᱯᱷᱟᱥᱴ ᱴᱟᱭᱤᱢ ᱤᱧ ᱦᱮᱡ ᱟᱠᱟᱱᱟ᱾ ᱟᱨ ᱱᱤᱛᱚᱝ ᱤᱧ ᱨᱚᱯᱚᱲ ᱵᱟᱲᱟᱜ ᱠᱟᱱᱟ ᱱᱩᱭ ᱵᱟᱹᱵᱩ ᱜᱤᱫᱽᱨᱟᱹ ᱤᱭᱟᱹ ᱠᱷᱚᱱ ᱢᱮᱱᱟᱭᱟ, ᱚᱱᱠᱟ ᱤᱭᱟᱹ ᱪᱮᱫ ᱢᱟᱥᱮ, ᱱᱚᱰᱮ ᱚᱴᱳᱱᱚᱢᱟᱥ ᱨᱮ ᱯᱟᱲᱟᱜ ᱠᱟᱱᱟ, ᱟᱨ ᱚᱲᱟᱜ ᱫᱚ ᱤᱭᱟᱹ ᱨᱮ, ᱵᱟᱞᱮᱥᱚᱨ᱾ ᱵᱟᱞᱮᱥᱚᱨ ᱨᱮ᱾ ᱱᱩᱭ ᱦᱚᱸ ᱧᱮᱯᱮᱞᱚᱜ ᱮ ᱦᱮᱡ ᱞᱮᱱᱟ, ᱛᱚ ᱠᱩᱥᱤ ᱧᱚᱜ ᱮᱱᱟᱭ ᱛᱮᱦᱮᱧ ᱫᱚ᱾ ᱠᱷᱩᱵ ᱡᱳᱨ ᱠᱩᱥᱤ ᱠᱟᱱᱟ᱾ ᱚ, ᱟᱨ ᱫᱤᱫᱤ, ᱪᱮᱫ ᱛᱟᱵᱮᱱ ᱧᱩᱛᱩᱢ? ᱤᱧ ᱠᱩᱞᱤ ᱜᱤᱧ ᱦᱤᱲᱤᱧ ᱟᱠᱟᱫ ᱵᱮᱱᱟ᱾ ᱢᱤᱨᱩ᱾ ᱢᱤᱨᱩ, ᱟᱪᱪᱷᱟ, ᱦᱳᱭ᱾ ᱟᱨ ᱱᱩᱠᱤᱱ ᱫᱚ ᱢᱟᱱᱮ ᱱᱚᱰᱮ ᱜᱮ ᱡᱟᱦᱟᱸ ᱥᱟᱨ ᱛᱤᱠᱤᱱ ᱢᱮᱱᱟᱜ ᱠᱤᱱᱟ, ᱡᱚᱵ ᱮᱫᱼᱟ ᱠᱤᱱ, ᱟᱨ ᱱᱚᱰᱮ ᱜᱮ ᱠᱚ ᱛᱟᱦᱮᱱ ᱠᱟᱱᱟ᱾ ᱤᱧ ᱫᱚ ᱵᱷᱚᱫᱨᱚᱠ ᱨᱮ ᱛᱤᱱᱟᱹᱜ ᱥᱟᱸᱜᱮ ᱦᱚᱲ ᱢᱮᱱᱟᱜ ᱠᱚᱣᱟ ᱵᱟᱹᱧ ᱵᱟᱲᱟᱭᱟ, ᱵᱟᱴ ᱛᱮᱦᱮᱧ ᱠᱩᱥᱤᱧ ᱵᱩᱡᱷᱟᱹᱣᱟ, ᱡᱟᱦᱳᱠ, ᱠᱤᱪᱷᱩ ᱜᱟᱱ ᱦᱚᱲ ᱠᱚᱞ ᱠᱟᱛᱮ ᱨᱮᱦᱚᱸ ᱠᱚ ᱧᱟᱯᱟᱢ ᱠᱟᱱᱟ᱾ ᱛᱚ ᱱᱮᱠᱥᱴ ᱴᱟᱭᱤᱢ ᱵᱷᱚᱫᱨᱚᱠ ᱢᱤᱴᱚᱯ ᱱᱟᱜ ᱤᱧ ᱫᱚᱦᱚᱭᱟ ᱱᱟᱜ ᱠᱤᱪᱷᱩ ᱫᱤᱱ ᱯᱚᱨᱮ ᱡᱚᱛᱚ᱾ ᱥᱩᱨ ᱥᱩᱨ ᱚᱲᱟᱜ ᱛᱟᱹᱠᱤᱱ᱾ ᱦᱳᱭ, ᱱᱩᱠᱩ ᱤᱭᱟᱹ ᱪᱮᱫ, ᱫᱩᱜᱽᱫᱟᱹ, ᱫᱩᱜᱽᱫᱟᱹ ᱫᱚ ᱥᱮᱱ ᱵᱟᱲᱟ ᱟᱠᱟᱱᱟᱹᱧ, ᱚᱱᱟ ᱜᱮ ᱠᱩᱞᱤᱭᱮᱫ ᱠᱤᱱ ᱛᱟᱦᱮᱱ, ᱵᱟᱴ ᱫᱩᱜᱽᱫᱟᱹ ᱱᱟᱜ ᱱᱤᱭᱟᱹ ᱵᱷᱤᱛᱤᱨ ᱨᱮᱜᱮ ᱱᱟᱜ ᱚᱱᱟ ᱫᱩᱜᱽᱫᱟᱹ ᱱᱟᱜ ᱥᱮᱱᱚᱜ ᱦᱩᱭᱩᱜᱼᱟ᱾ ᱟᱨ ᱚᱱᱠᱟ ᱫᱚ ᱥᱮᱱ ᱟᱠᱟᱱ ᱜᱮᱭᱟ, ᱥᱩᱣᱟᱥᱟᱹᱨᱤ ᱣᱟᱴᱟᱨᱯᱷᱚᱞ ᱠᱚ ᱚᱱᱠᱟ ᱫᱚ ᱥᱮᱱ ᱵᱟᱲᱟᱜ ᱜᱮᱭᱟ᱾ ᱥᱳ ᱥᱳ ᱱᱤᱛᱚᱜ ᱱᱟᱦᱟᱜ ᱨᱚᱯᱚᱲ ᱵᱟᱲᱟ ᱠᱟᱛᱮ ᱱᱟᱦᱟᱜ ᱚᱲᱟᱜ ᱛᱮ ᱱᱟᱦᱟᱜ ᱤᱧ ᱨᱩᱣᱟᱹᱲᱟ᱾ ᱧᱮᱞ ᱦᱟᱛᱟᱲ ᱯᱮ᱾ ᱤᱧ ᱱᱤᱛᱚᱜ ᱢᱤᱱᱟᱹᱧᱟ ᱵᱷᱩᱵᱽᱱᱮᱥᱚᱨ ᱨᱮᱭᱟᱜ ᱵᱚᱨᱢᱩᱱᱰᱟ ᱵᱚᱥ ᱥᱴᱚᱯ ᱨᱮ᱾ ᱟᱨ ᱮᱠᱪᱩᱭᱮᱞᱤ ᱦᱚᱞᱟ ᱟᱹᱰᱤᱜᱟᱱ ᱱᱤᱭᱩᱡᱽ ᱧᱤᱫᱟᱹᱧ ᱧᱮᱞ ᱵᱟᱲᱟ ᱠᱮᱜᱼᱟ, ᱛᱚ ᱧᱤᱫᱟᱹ ᱜᱮ ᱚᱰᱚᱠ ᱠᱟᱛᱮᱧ ᱦᱮᱡ ᱮᱱᱟ᱾ ᱟᱨ ᱪᱮᱫᱟᱜ ᱤᱧ ᱦᱮᱡ ᱟᱠᱟᱱᱟ, ᱢᱟᱲᱟᱝ ᱥᱮᱫ ᱟᱯᱮ ᱱᱚᱰᱮ ᱠᱷᱚᱱ ᱱᱚᱵᱤᱱ ᱱᱤᱵᱟᱥ ᱴᱷᱮᱱᱤᱧ ᱥᱮᱱᱚᱜ ᱠᱟᱱᱟ, ᱡᱟᱦᱟᱸ ᱴᱷᱮᱱ ᱫᱚ ᱟᱵᱚ ᱥᱟᱱᱛᱟᱲᱤ ᱚᱞᱪᱤᱠᱤ ᱴᱤᱪᱟᱨ ᱠᱚ ᱢᱮᱱᱟᱜ ᱠᱚᱣᱟ, ᱧᱤᱫᱟᱹ ᱠᱚ ᱵᱟᱥᱟ ᱠᱟᱱᱟ ᱚᱸᱰᱮ᱾ ᱛᱚ ᱚᱸᱰᱮ ᱥᱮᱴᱮᱨ ᱞᱮᱱ ᱜᱮ᱾ ᱱᱚᱣᱟ ᱫᱚ ᱵᱚᱥ ᱥᱴᱚᱯ ᱠᱟᱱᱟ᱾ ᱱᱤᱛᱚᱝ ᱴᱟᱭᱤᱢ ᱦᱩᱭᱩᱜ ᱠᱟᱱᱟ ᱧᱤᱫᱟᱹ 3, 3:30 ᱵᱟᱡᱟᱜ ᱞᱟᱹᱜᱤᱫ᱾ ᱛᱚ ᱥᱮᱱ ᱞᱮᱱ ᱜᱤᱧ ᱚᱸᱰᱮ, ᱟᱨ ᱚᱴᱳ ᱛᱮᱞᱤᱧ ᱥᱮᱱᱚᱜ ᱞᱟᱹᱜᱤᱫ᱾ ᱛᱤᱱᱟᱹᱜ ᱥᱟᱺᱜᱤᱧᱟ ᱵᱟᱹᱧ ᱵᱟᱰᱟᱭᱟ ᱱᱟᱦᱟᱜ, ᱧᱮᱞᱮᱫ ᱟᱹᱧ᱾ ᱤᱧ ᱱᱚᱰᱮᱧ ᱥᱮᱴᱮᱨ ᱟᱠᱟᱱᱟ᱾ ᱢᱟᱱᱮ ᱤᱧ ᱢᱟ ᱮᱰᱨᱮᱥ ᱦᱚᱸ ᱵᱟᱹᱧ ᱵᱟᱰᱟᱭ ᱛᱟᱦᱮᱸᱫ, ᱵᱟᱴ ᱵᱚᱨᱢᱩᱱᱰᱟ ᱨᱮ ᱟᱬᱜᱚ ᱠᱟᱛᱮ ᱚᱴᱳ ᱵᱟᱞᱟ ᱠᱩᱞᱤ ᱠᱩᱞᱤ ᱛᱮ ᱱᱚᱰᱮᱧ ᱦᱮᱡ ᱮᱱᱟ᱾ ᱟᱨ ᱱᱚᱰᱮ ᱫᱷᱚᱨᱚ ᱯᱮ ᱢᱮᱱᱟ, ᱠᱚᱢ ᱥᱮ ᱠᱚᱢ 108ᱴᱤ ᱥᱤᱠᱬᱤᱡ ᱤᱧ ᱜᱚᱡ ᱦᱩᱭ ᱟᱠᱟᱫ ᱠᱚᱣᱟ᱾ ᱟᱨ ᱱᱚᱰᱮ ᱩᱱᱟᱹᱜ ᱥᱤᱠᱬᱤᱡ ᱢᱮᱱᱟᱜ ᱠᱚᱣᱟ, ᱢᱟᱱᱮ ᱪᱮᱫ ᱞᱮᱠᱟ ᱱᱚᱰᱮ ᱧᱮᱞ ᱠᱚᱯᱮ, ᱱᱚᱰᱮ ᱫᱚ ᱡᱚᱛᱚ ᱟᱵᱚ ᱡᱟᱦᱟᱸ ᱥᱟᱱᱛᱟᱲᱤ ᱴᱤᱪᱟᱨ ᱢᱮᱱᱟᱜ ᱠᱚᱣᱟ, ᱱᱚᱰᱮ ᱡᱚᱛᱚ ᱠᱚ ᱜᱤᱛᱤᱡ ᱟᱠᱟᱱᱟ᱾ ᱟᱨ ᱱᱚᱣᱟ ᱱᱚᱰᱮ ᱠᱷᱚᱱ ᱟᱨ ᱛᱤᱱᱟᱹᱜ ᱥᱟᱺᱜᱤᱧᱟ ᱱᱚᱰᱮ ᱠᱷᱚᱱ ᱱᱚᱵᱤᱱ ᱱᱤᱵᱟᱥ? 3 ᱠᱤᱞᱳᱢᱤᱴᱟᱨ ᱜᱟᱱ ᱦᱩᱭᱩᱜᱼᱟ᱾ ᱟᱨ ᱱᱚᱰᱮ ᱯᱩᱞᱤᱥ ᱵᱟᱞᱟ ᱠᱤᱪᱷᱩ ᱜᱟᱱ ᱠᱚ ᱦᱚᱨᱦᱚ ᱟᱠᱟᱫ ᱠᱚᱣᱟ ᱟᱨ 144 ᱫᱷᱟᱨᱟ ᱠᱚ ᱞᱟᱜᱟᱣ ᱟᱠᱟᱫ, ᱱᱚᱣᱟ ᱚᱸᱰᱮ ᱠᱷᱚᱱ ᱦᱟᱱᱛᱮ ᱵᱟᱠᱚ ᱥᱮᱱ ᱦᱚᱪᱚ ᱟᱠᱚ ᱠᱟᱱᱟ᱾ ᱛᱚ ᱤᱧ ᱡᱚᱠᱷᱚᱱ ᱦᱚᱞᱟ ᱱᱤᱭᱩᱡᱽ ᱤᱧ ᱧᱮᱞ ᱠᱮᱜᱼᱟ, ᱛᱟᱨᱯᱚᱨᱮ ᱤᱧᱤᱧ ᱰᱤᱥᱟᱭᱤᱰ ᱠᱮᱜᱼᱟ ᱡᱮ ᱱᱚᱰᱮᱧ ᱦᱤᱡᱩᱜᱼᱟ ᱢᱮᱱᱛᱮ᱾ ᱱᱚᱣᱟ ᱢᱟᱲᱟᱝ ᱦᱚᱸ ᱢᱤᱫ ᱫᱤᱱᱤᱧ ᱦᱮᱡ ᱞᱮᱱᱟ, ᱵᱟᱴ ᱤᱱᱟᱹ ᱦᱤᱞᱳᱜ ᱫᱚ ᱱᱚᱣᱟ ᱤᱫᱤ ᱠᱟᱛᱮ ᱤᱧ ᱥᱤᱨᱤᱭᱟᱥ ᱵᱟᱹᱧ ᱛᱟᱦᱮᱸ ᱞᱮᱱᱟ, ᱥᱤᱨᱤᱭᱟᱥᱞᱤ ᱠᱟᱛᱷᱟ᱾ ᱛᱚ ᱱᱚᱰᱮ ᱦᱮᱡ ᱠᱟᱛᱮ ᱱᱤᱛᱚᱝ ᱜᱟᱞᱢᱟᱨᱟᱣ ᱵᱟᱲᱟᱭᱮᱫᱼᱟ ᱞᱮ ᱪᱮᱫ ᱪᱮᱫ ᱪᱮᱠᱟ ᱦᱩᱭ ᱫᱟᱲᱮᱭᱟᱜᱼᱟ᱾ ᱟᱨ ᱢᱟᱲᱟᱝ ᱥᱮᱫ ᱢᱮ ᱵᱤ ᱤᱧ ᱨᱮᱱ ᱥᱟᱵᱥᱠᱨᱟᱭᱵᱟᱨ ᱡᱟᱦᱟᱸ ᱢᱮᱱᱟᱜ ᱯᱮᱭᱟ, ᱤᱧ ᱨᱤᱠᱩᱭᱮᱥᱴ ᱯᱮ, ᱟᱯᱮᱭᱟᱜ ᱥᱟᱯᱳᱨᱴ ᱫᱚᱨᱠᱟᱨᱚᱜᱼᱟ, ᱪᱮᱫᱟᱜ ᱥᱮ ᱤᱧ ᱢᱤᱫᱴᱟᱝ ᱰᱤᱯᱷᱟᱨᱮᱱᱴ ᱴᱟᱭᱤᱯ ᱨᱮᱭᱟᱜ ᱠᱟᱹᱢᱤ ᱠᱚᱨᱟᱣ ᱵᱟᱠᱷᱨᱟᱧ ᱥᱮᱱᱚᱜ ᱠᱟᱱᱟ᱾ ᱚᱱᱟ ᱫᱚ ᱱᱤᱛᱚᱝ ᱜᱟᱞᱢᱟᱨᱟᱣ ᱠᱟᱱᱟᱞᱮ ᱟᱨ ᱟᱯᱮ ᱴᱷᱮᱱ ᱦᱚᱸ ᱱᱟᱜ ᱤᱧ ᱯᱟᱵᱽᱞᱤᱥᱟ, ᱵᱟᱴ ᱤᱧ ᱛᱟᱺᱜᱤ ᱠᱟᱜ ᱟᱹᱧ ᱠᱷᱟᱹᱞᱤ ᱟᱨ 2 ᱫᱤᱱ ᱪᱮᱫ ᱪᱤᱠᱟᱹᱜ ᱠᱟᱱᱟ᱾ ᱛᱟᱨᱯᱚᱨᱮ ᱫᱚ ᱤᱧ ᱫᱚ ᱢᱟᱱᱮ ᱵᱟᱲᱟᱭ ᱜᱮᱭᱟ ᱯᱮ ᱤᱧ ᱫᱚ ᱵᱞᱚᱜᱟᱨ ᱠᱟᱹᱱᱟᱹᱧ, ᱵᱟᱴ ᱤᱧ ᱴᱨᱟᱭ ᱟᱹᱧ ᱠᱤᱪᱷᱩ ᱱᱟᱣᱟ ᱪᱮᱧᱡᱮᱥ ᱟᱹᱜᱩ ᱵᱟᱠᱷᱨᱟ ᱟᱵᱚᱣᱟᱜ ᱡᱮᱱᱟᱨᱮᱥᱚᱱ, ᱡᱟᱦᱟᱸ ᱞᱮᱠᱟ ᱦᱚᱞᱟᱧ ᱞᱟᱹᱭ ᱠᱮᱜᱼᱟ ᱡᱮ ᱟᱵᱚ ᱟᱹᱛᱩ ᱠᱚᱨᱮ ᱫᱮᱠᱷᱚ ᱵᱟᱯᱞᱟ ᱵᱤᱦᱟᱹ ᱨᱮ ᱡᱚᱛᱚ ᱦᱚᱲ ᱥᱟᱶ ᱨᱮᱵᱚᱱ ᱛᱟᱦᱮᱱ ᱠᱟᱱᱟ, ᱜᱩᱡᱩᱜ ᱯᱚᱨᱮ ᱵᱷᱟᱸᱰᱟᱱ ᱨᱮ ᱡᱚᱛᱚ ᱦᱚᱲ ᱵᱚᱱ ᱥᱮᱱᱚᱜ ᱠᱟᱱᱟ, ᱛᱚ ᱜᱩᱡᱩᱜ ᱢᱟᱲᱟᱝ ᱨᱮ ᱦᱚᱥᱯᱤᱴᱟᱞ ᱪᱮᱫᱟᱜ ᱵᱟᱵᱚ ᱥᱮᱱ ᱫᱟᱲᱮᱭᱟᱜᱼᱟ? ᱛᱚ ᱚᱱᱠᱟ ᱠᱟᱛᱷᱟ ᱜᱮ᱾ ᱛᱚ ᱠᱤᱪᱷᱩ ᱱᱟᱣᱟ ᱡᱤᱱᱤᱥ ᱱᱟᱜ ᱠᱚᱨᱟᱣ ᱵᱟᱠᱷᱨᱟᱧ ᱥᱮᱱᱚᱜ ᱠᱟᱱᱟ᱾ ᱵᱟᱹᱧ ᱵᱟᱲᱟᱭᱟ ᱱᱚᱣᱟ ᱫᱚ ᱤᱧ ᱵᱟᱠᱷᱨᱟ ᱵᱮᱥᱚᱜᱚᱜᱼᱟ ᱪᱮ ᱵᱟᱹᱲᱤᱡᱚᱜᱼᱟ, ᱵᱟᱴ ᱤᱧ ᱡᱟᱦᱟᱸ ᱩᱭᱦᱟᱹᱨᱟᱹᱧ, ᱤᱧᱟᱹᱜ ᱩᱭᱦᱟᱹᱨ ᱢᱟ ᱵᱮᱥ ᱜᱮᱭᱟ, ᱤᱧᱟᱹᱜ ᱢᱚᱱᱮ ᱢᱮᱱᱮᱜᱼᱟ᱾ ᱛᱚ ᱚᱱᱟ ᱠᱷᱟᱹᱛᱤᱨ ᱱᱩᱠᱩ ᱜᱚᱲᱚ ᱥᱚᱯᱚᱦᱚᱫ ᱵᱟᱠᱷᱨᱟᱧ ᱚᱰᱚᱠ ᱟᱠᱟᱱᱟ᱾ ᱟᱨ ᱢᱟᱲᱟᱝ ᱥᱮᱫ ᱪᱮᱫ ᱤᱧ ᱪᱤᱠᱟᱹᱭᱟ ᱚᱱᱟ ᱫᱚ ᱱᱟᱜ ᱢᱟᱲᱟᱝ ᱥᱮᱫ ᱤᱧ ᱞᱟᱹᱭ ᱟᱯᱮᱭᱟ, ᱟᱨ ᱱᱩᱠᱩ ᱫᱚ ᱱᱟᱜ ᱤᱧ ᱞᱟᱹᱭ ᱦᱩᱭ ᱟᱠᱟᱫ ᱠᱚᱣᱟ᱾ ᱛᱚ ᱚᱱᱟ ᱵᱟᱠᱷᱨᱟ ᱟᱯᱮᱭᱟᱜ ᱜᱚᱲᱚ ᱥᱚᱯᱚᱦᱚᱫ ᱨᱮᱱᱟᱜ ᱫᱚᱨᱠᱟᱨ, ᱟᱨ ᱤᱢᱟᱹᱧᱟᱯᱮ ᱢᱮᱱᱛᱮ ᱤᱧ ᱟᱥᱟᱧ ᱫᱚᱦᱚᱭᱮᱫᱼᱟ᱾ ᱟᱨ ᱱᱚᱰᱮ ᱫᱷᱚᱨᱚ ᱯᱮ ᱧᱮᱞ ᱫᱟᱲᱮᱭᱟᱜᱼᱟ, ᱡᱚᱛᱚ ᱦᱚᱲ ᱱᱚᱰᱮ ᱞᱟᱥᱴ ᱦᱚᱞᱟ ᱧᱤᱫᱟᱹ ᱦᱚᱸ ᱱᱚᱰᱮ ᱜᱮᱠᱚ ᱵᱟᱥᱟ ᱞᱮᱱᱟ ᱟᱨ ᱛᱮᱦᱮᱧ ᱧᱤᱫᱟᱹ ᱦᱚᱸ ᱱᱚᱰᱮ ᱜᱮᱠᱚ ᱵᱟᱥᱟ ᱟᱠᱟᱱᱟ᱾ ᱱᱚᱣᱟ ᱫᱚ ᱯᱩᱨᱟᱹ ᱱᱚᱣᱟ ᱦᱩᱰᱤᱧ ᱦᱩᱰᱤᱧ ᱡᱟᱦᱟᱸ ᱵᱚᱥ ᱥᱴᱚᱯ ᱠᱟᱱᱟ, ᱦᱩᱰᱤᱧ ᱦᱩᱰᱤᱧᱟᱜ, ᱟᱨ ᱦᱟᱱᱛᱮ ᱨᱮᱦᱚᱸ ᱢᱮᱱᱟᱜ ᱠᱚᱣᱟ᱾ ᱟᱨ ᱱᱚᱰᱮ ᱜᱮ ᱞᱟᱥᱴ ᱵᱟᱨ ᱧᱤᱫᱟᱹ ᱦᱩᱭᱱᱟ, ᱦᱚᱞᱟ ᱧᱤᱫᱟᱹ ᱟᱨ ᱛᱮᱦᱮᱧ᱾ ᱦᱚᱞᱟ ᱧᱤᱫᱟᱹ ᱦᱚᱸ ᱱᱚᱰᱮ ᱜᱮᱯᱮ ᱛᱟᱦᱮᱸ ᱞᱮᱱᱟ ᱥᱮ? ᱦᱚᱞᱟ ᱧᱤᱫᱟᱹ ᱦᱚᱸ ᱱᱚᱰᱮ ᱜᱮ, ᱦᱚᱞᱟ ᱧᱤᱫᱟᱹ ᱦᱚᱸ ᱱᱚᱰᱮ ᱜᱮᱠᱚ ᱵᱟᱥᱟ ᱞᱮᱱᱟ, ᱛᱮᱦᱮᱧ ᱧᱤᱫᱟᱹ ᱦᱚᱸ ᱱᱚᱰᱮ ᱠᱚ ᱵᱟᱥᱟ ᱟᱠᱟᱱᱟ᱾ ᱠᱳᱱᱳ ᱨᱮᱥᱯᱚᱱᱥ ᱵᱟᱹᱱᱩᱜᱼᱟ ᱡᱟᱦᱟᱸ ᱜᱚᱵᱷᱢᱮᱱᱴ ᱯᱟᱥᱴᱟ ᱠᱷᱚᱱ ᱪᱮᱫ ᱦᱚᱸ, ᱡᱟᱦᱟᱸ ᱞᱮᱠᱟ ᱢᱟᱱᱮ ᱪᱤᱞᱤ ᱦᱚᱸᱠᱚ ᱵᱟᱝ ᱠᱟᱱᱟ, ᱚᱱᱟ ᱴᱟᱭᱤᱯ ᱨᱮ ᱠᱚ ᱡᱟᱦᱟᱸ ᱛᱤᱱᱟᱹᱜ ᱤᱧ ᱜᱟᱞᱢᱟᱨᱟᱣ ᱠᱮᱜᱼᱟ, ᱚᱱᱮ ᱚᱱᱠᱟ ᱴᱟᱭᱤᱯ ᱠᱚ ᱨᱮᱥᱯᱚᱱᱥ ᱢᱟ ᱪᱮᱫ ᱦᱚᱸ ᱵᱟᱠᱚ ᱮᱢᱟ ᱠᱚ ᱠᱟᱱᱟ᱾ ᱱᱚᱰᱮ ᱠᱷᱚᱱ ᱥᱮᱱ ᱦᱚᱸ ᱵᱟᱠᱚ ᱥᱮᱱ ᱦᱚᱪᱚ ᱠᱟᱱᱟ᱾ ᱱᱚᱰᱮ ᱡᱚᱢ ᱧᱩ ᱚᱠᱟ ᱨᱮᱠᱚ ᱧᱟᱢᱟ? ᱱᱚᱰᱮ ᱣᱟᱥᱨᱩᱢ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ, ᱧᱩ ᱵᱟᱠᱷᱨᱟ ᱫᱟᱜ ᱵᱟᱹᱱᱩᱜ ᱟᱹᱱᱤᱡ, ᱩᱱᱟᱹᱜ ᱯᱨᱚᱵᱞᱮᱢ ᱢᱮᱱᱟᱜᱼᱟ ᱱᱚᱰᱮ᱾ ᱛᱚ ᱱᱤᱛᱚᱜ ᱱᱟᱦᱟᱜ ᱜᱟᱞᱢᱟᱨᱟᱣ ᱵᱟᱲᱟᱭ ᱠᱟᱹᱱᱟᱹᱧ ᱱᱟᱦᱟᱜ, ᱤᱧ ᱱᱟᱦᱟᱜ ᱥᱮᱛᱟᱜ ᱫᱷᱟᱹᱵᱤᱡ ᱱᱟᱦᱟᱜ ᱤᱧ ᱛᱟᱦᱮᱱᱟ ᱟᱨ ᱪᱮᱫ ᱪᱮᱠᱟ ᱫᱟᱲᱮᱭᱟᱜᱼᱟ ᱞᱮ, ᱤᱧ ᱛᱷᱨᱩ ᱠᱷᱚᱱ ᱡᱟᱦᱟᱸ ᱛᱤᱱᱟᱹᱜ ᱦᱩᱭᱩᱜᱼᱟ ᱤᱧᱤᱧ ᱦᱮᱞᱯ ᱠᱚᱣᱟ᱾ ᱟᱨ ᱟᱯᱮ ᱦᱚᱸ ᱤᱧ ᱨᱤᱠᱩᱭᱮᱥᱴ ᱯᱮᱭᱟ, ᱡᱩᱫᱤ ᱯᱮ ᱱᱚᱣᱟ ᱵᱟᱨᱮᱛᱮ ᱟᱯᱮ ᱪᱤᱱᱛᱟᱹᱭ ᱯᱮ ᱢᱤᱫ ᱫᱷᱟᱣ, ᱪᱮᱫ ᱡᱤᱱᱤᱥ ᱠᱟᱱᱟ᱾ ᱢᱟᱲᱟᱝ ᱥᱮᱫ ᱯᱟᱹᱨᱥᱤ ᱢᱟᱦᱟ ᱦᱤᱡᱩᱜ ᱠᱟᱱᱟ, ᱯᱟᱹᱨᱥᱤ ᱢᱟᱦᱟ ᱟᱵᱚ ᱵᱚᱱ ᱥᱮᱞᱤᱵᱨᱮᱴᱟ ᱪᱮ ᱵᱟᱝᱟ, ᱟᱯᱮ ᱰᱤᱥᱟᱭᱤᱰ ᱯᱮ ᱱᱟᱦᱟᱜ᱾ ᱟᱨ ᱡᱩᱫᱤ ᱡᱟᱦᱟᱸᱭ ᱠᱚ ᱜᱚᱲᱚ ᱥᱚᱯᱚᱦᱚᱫ ᱱᱩᱠᱩ ᱮᱢ ᱥᱟᱱᱟᱭᱮᱫ ᱯᱮᱭᱟ, ᱛᱚ ᱱᱤᱦᱟᱹᱛᱤ ᱦᱤᱡᱩᱜ ᱯᱮ ᱱᱚᱰᱮ᱾ ᱟᱨ ᱢᱟᱲᱟᱝ ᱥᱮᱫ ᱤᱧ ᱱᱟᱦᱟᱜ ᱟᱨ ᱢᱤᱫᱴᱟᱝ ᱡᱤᱱᱤᱥ ᱱᱟᱦᱟᱜ ᱤᱧ ᱮᱞᱟᱣᱩᱱᱥᱟ ᱱᱟᱦᱟᱜ, ᱚᱱᱟ ᱨᱮᱦᱚᱸ ᱱᱟᱦᱟᱜ ᱜᱚᱲᱚᱣᱟᱹᱧ ᱯᱮ᱾ ᱛᱚ ᱤᱧ ᱧᱮᱞᱮᱫ ᱟᱹᱧ ᱱᱟᱦᱟᱜ ᱱᱚᱰᱮ ᱵᱷᱩᱵᱽᱱᱮᱥᱚᱨ ᱨᱮ ᱛᱮᱦᱮᱧ ᱱᱟᱦᱟᱜ ᱤᱧ ᱛᱟᱦᱮᱱᱟ ᱱᱟᱦᱟᱜ᱾ ᱟᱨ ᱪᱮᱫ ᱪᱤᱠᱟᱹᱜ ᱠᱟᱱᱟ ᱱᱟᱦᱟᱜ ᱢᱟᱲᱟᱝ ᱥᱮᱫ ᱧᱮᱞ ᱦᱩᱭᱩᱜ ᱠᱟᱱᱟ ᱱᱟᱦᱟᱜ᱾ ᱟᱨ 2 ᱫᱤᱱ ᱱᱟᱦᱟᱜ ᱱᱩᱠᱩ ᱴᱟᱭᱤᱢ ᱠᱚ ᱦᱟᱛᱟᱣ ᱠᱟᱜᱼᱟ, ᱤᱱᱟᱹᱜ ᱫᱷᱟᱹᱵᱤᱡ ᱱᱚᱰᱮ ᱠᱚ ᱛᱟᱦᱮᱱᱟ᱾ ᱛᱟᱨᱯᱚᱨᱮ ᱫᱚ ᱱᱟᱦᱟᱜ ᱦᱟᱱᱛᱮ ᱟᱨᱦᱚᱸ ᱥᱴᱨᱟᱭᱤᱠ ᱮᱦᱚᱵᱚᱜᱼᱟ ᱱᱟᱦᱟᱜ, ᱟᱨ ᱥᱴᱨᱟᱭᱤᱠ ᱨᱮ ᱤᱧ ᱦᱚᱸ ᱱᱟᱦᱟᱜ ᱤᱧ ᱜᱚᱲᱚ ᱟᱠᱚᱣᱟ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ ᱱᱟᱦᱟᱜ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱤᱧ ᱡᱟᱦᱟᱸ ᱰᱟᱦᱟᱨ ᱨᱤᱧ ᱚᱰᱚᱠ ᱟᱠᱟᱱᱟ, ᱚᱱᱟ ᱵᱷᱟᱹᱜᱤᱭᱟ ᱥᱮ ᱵᱟᱹᱲᱤᱡᱼᱟ, ᱤᱧ ᱠᱚᱢᱮᱱᱴ ᱠᱟᱛᱮ ᱞᱟᱹᱭᱟᱹᱧ ᱯᱮ᱾ ᱪᱮᱫᱟᱜ ᱥᱮ ᱟᱹᱰᱤᱜᱟᱱ ᱦᱚᱲ ᱠᱚ ᱢᱮᱱᱟ, "ᱟᱢ ᱫᱚ ᱵᱞᱚᱜᱟᱨ ᱠᱟᱱᱟᱢ, ᱟᱢ ᱫᱚ ᱪᱮᱫᱟᱜ ᱨᱤᱯᱳᱨᱴᱤᱝ ᱮᱜ ᱟᱢ?" ᱱᱚᱣᱟ ᱫᱚ ᱨᱤᱯᱳᱨᱴᱤᱝ ᱫᱚ ᱵᱟᱝ ᱠᱟᱱᱟ, ᱱᱚᱣᱟ ᱫᱚ ᱤᱧᱟᱹᱜ, ᱢᱟᱱᱮ, ᱤᱧᱟᱹᱜ ᱥᱳᱥᱟᱭᱴᱤ ᱨᱮ ᱯᱨᱚᱵᱞᱮᱢ ᱪᱟᱹᱞᱩ ᱟᱠᱟᱱᱟ, ᱤᱧᱟᱹᱜ ᱚᱲᱟᱜ ᱨᱮᱭᱟᱜ ᱠᱟᱛᱷᱟ ᱠᱟᱱᱟ, ᱤᱧᱟᱹᱜ ᱵᱷᱟᱥᱟ ᱨᱮᱭᱟᱜ ᱠᱟᱛᱷᱟ ᱠᱟᱱᱟ, ᱤᱧᱟᱹᱜ, ᱢᱟᱱᱮ, ᱚᱞ ᱡᱟᱦᱟᱸ ᱢᱮᱱᱟᱜᱼᱟ, ᱚᱞ ᱪᱤᱠᱤ ᱨᱮᱭᱟᱜ ᱠᱟᱛᱷᱟ ᱠᱟᱱᱟ᱾ ᱛᱚ ᱱᱚᱣᱟ ᱫᱚ ᱤᱧᱟᱹᱜ ᱯᱨᱚᱵᱞᱮᱢ ᱠᱟᱱ ᱜᱮᱭᱟ᱾ ᱥᱳ ᱚᱱᱟ ᱠᱷᱟᱹᱛᱤᱨᱤᱧ ᱥᱟᱯᱳᱨᱴᱮᱜᱼᱟ᱾ ᱛᱚ ᱟᱯᱮᱭᱟᱜ ᱪᱮᱫ ᱨᱟᱭ ᱯᱮ ᱮᱢᱟ, ᱤᱢᱟᱹᱧ ᱯᱮ᱾